5G ᱡᱟᱢᱟᱱᱟ ᱨᱮᱭᱟᱜ ᱵᱮᱸᱜᱟᱲ᱾ ᱠᱟᱰᱨᱟ ᱡᱚ ᱟᱠᱟᱱ ᱢᱤᱫ ᱵᱤᱛᱟᱹ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱦᱚᱸ ᱥᱮᱴᱮᱨ ᱟᱠᱟᱱᱟ ᱛᱟᱵᱚ ᱠᱟᱹᱞᱤ ᱯᱟᱲᱟ᱾ ᱡᱚᱦᱟᱨ ᱜᱮ ᱛᱟᱵᱚ᱾ ᱥᱤᱛᱩᱝ ᱦᱚᱸ ᱥᱤᱛᱩᱝ ᱠᱟᱱᱟ, ᱨᱟᱵᱟᱝ ᱦᱚᱸ ᱨᱟᱵᱟᱝ ᱠᱟᱱᱟ᱾ ᱞᱟᱜᱟ ᱞᱮᱠᱷᱟᱱ ᱫᱚ ᱨᱟᱵᱟᱝ ᱠᱟᱱᱟ, ᱟᱨ ᱛᱤᱸᱜᱩ ᱞᱮᱠᱷᱟᱱ ᱫᱚ ᱥᱤᱛᱩᱝ ᱠᱟᱱᱟ᱾ ᱚᱱᱟᱛᱮ ᱡᱚᱛᱚ ᱦᱚᱲᱞᱮ ᱴᱩᱯᱤ ᱠᱟᱱᱟ, ᱤᱧ ᱦᱚᱸ ᱵᱟᱹᱵᱩ ᱦᱚᱸ᱾ ᱟᱨ ᱱᱩᱭ ᱫᱚ ᱦᱤᱨᱳᱭᱤᱱ ᱫᱚ ᱵᱟᱠᱚ ᱴᱩᱯᱤᱜᱼᱟ᱾ ᱦᱳᱭ, ᱟᱨ ᱱᱤᱛᱚᱝ ᱫᱚᱞᱮ ᱚᱰᱚᱠ ᱟᱠᱟᱱᱟ ᱵᱟᱡᱟᱨ ᱥᱮᱫ, ᱢᱤᱫᱴᱟᱝ ᱡᱤᱱᱤᱥ ᱞᱮ ᱠᱤᱨᱤᱧ ᱞᱟᱹᱜᱤᱫ ᱛᱮᱦᱮᱧ ᱫᱚ᱾ ᱟᱨ ᱚᱱᱟ ᱡᱤᱱᱤᱥ ᱪᱮᱫ ᱡᱤᱱᱤᱥ ᱱᱟᱦᱟᱜ ᱞᱮ ᱠᱤᱨᱤᱧᱮᱜᱼᱟ ᱛᱟᱵᱚ? ᱱᱚᱜᱼᱚᱭ ᱯᱟᱪᱮᱫ ᱪᱚ ᱵᱟᱡᱟᱨ ᱵᱚ ᱥᱮᱴᱮᱨ ᱞᱮᱱ ᱜᱮ᱾ ᱟᱨ ᱪᱮᱫ ᱡᱤᱱᱤᱥ ᱱᱟᱦᱟᱜ ᱠᱤᱨᱤᱧ ᱦᱩᱭᱩᱜ ᱠᱟᱱᱟ, ᱦᱟᱱᱛᱮ ᱠᱷᱚᱱ ᱱᱟᱦᱟᱜ ᱵᱟᱵᱟ ᱛᱟᱠᱚ ᱠᱚ ᱦᱮᱡ ᱟᱠᱟᱱᱟ ᱟᱨ ᱟᱞᱮ ᱱᱟᱦᱟᱜ ᱱᱚᱛᱮ ᱠᱷᱚᱱ ᱞᱮ ᱪᱟᱞᱟᱜ ᱠᱟᱱᱟ, ᱡᱟᱶᱟᱭ ᱜᱚᱢᱠᱮ, ᱦᱚᱯᱚᱱ ᱮᱨᱟ ᱟᱨ ᱜᱚᱲᱚᱢ᱾ ᱟᱨ ᱪᱚᱞᱚ ᱥᱮᱱ ᱩᱛᱟᱹᱨ ᱞᱮᱱ ᱜᱮ ᱱᱟᱦᱟᱜ ᱵᱚ, ᱟᱨ ᱪᱮᱫ ᱱᱟᱦᱟᱜ ᱵᱚ ᱠᱤᱨᱤᱧᱮᱜᱼᱟ, ᱟᱫᱚ ᱧᱮᱞ ᱫᱟᱲᱮᱭᱟᱜᱼᱟ ᱵᱚᱱ᱾ ᱚᱠᱟ ᱥᱮᱫ ᱵᱚᱱ ᱪᱟᱞᱟᱜᱼᱟ? ᱥᱤᱫᱷᱟᱹ ᱠᱮᱜᱼᱟ ᱠᱤᱱ ᱛᱟᱵᱚ ᱜᱟᱹᱰᱤ ᱯᱷᱚᱴᱯᱷᱩᱴᱤ ᱛᱮᱜᱮ, ᱚᱱᱟ ᱛᱮᱞᱮ ᱥᱩᱭᱴᱟᱨ ᱟᱠᱟᱱᱟ᱾ ᱟᱹᱰᱤ ᱡᱳᱨ ᱨᱮᱭᱟᱲ ᱠᱟᱱᱟ ᱱᱤᱛᱚᱝ ᱜᱮ, ᱱᱤᱛᱚᱝ ᱜᱮ ᱥᱤᱛᱩᱝ ᱮᱜᱼᱟ᱾ ᱟᱨ ᱱᱤᱛᱚᱜ ᱫᱚ ᱛᱟᱵᱚᱱ ᱵᱟᱹᱵᱩ ᱟᱡ ᱚᱱᱮ ᱵᱚᱞᱚ ᱟᱠᱟᱱᱟ ᱥᱚᱨᱢᱟ ᱥᱩᱭᱤᱴ, ᱪᱮᱫ ᱮ ᱟᱹᱜᱩᱭᱮᱫᱼᱟ ᱧᱮᱞᱮᱭᱟ ᱵᱚ᱾ ᱟᱨ ᱯᱷᱟᱭᱱᱟᱞ ᱛᱟᱵᱚᱱ ᱮ ᱟᱹᱜᱩ ᱠᱮᱜᱼᱟ ᱥᱤᱵᱤᱞᱟᱜ ᱜᱮ᱾ ᱟᱨ ᱪᱮᱫ ᱵᱟᱠᱷᱟᱱ ᱮ ᱟᱹᱜᱩᱭᱟ, ᱚᱱᱟ ᱫᱚ ᱚᱱᱛᱮ ᱵᱚ ᱪᱟᱞᱟᱣ ᱞᱮᱱ ᱜᱮ, ᱞᱟᱹᱭᱟᱭ ᱱᱟᱜ, ᱵᱟᱪᱮ? ᱪᱚᱞᱚ ᱵᱚᱱ᱾ ᱞᱮ ᱥᱮᱴᱮᱨ ᱮᱱᱟ ᱛᱟᱵᱚᱱ ᱜᱟᱹᱰᱤ ᱥᱳᱨᱩᱢ᱾ ᱟᱨ ᱜᱟᱹᱰᱤ ᱜᱮ ᱱᱟᱜ ᱞᱮ ᱦᱟᱛᱟᱣ ᱞᱟᱹᱜᱤᱫ ᱵᱟᱵᱟ ᱵᱟᱠᱷᱨᱟ ᱛᱟᱵᱚᱱ᱾ ᱛᱚ ᱚᱠᱟ ᱜᱟᱹᱰᱤ ᱱᱟᱜ ᱞᱮ ᱦᱟᱛᱟᱣᱮᱜᱼᱟ, ᱦᱩᱰᱤᱧ ᱫᱷᱟᱨᱟ ᱪᱮ ᱢᱟᱨᱟᱝ ᱫᱷᱟᱨᱟ, ᱠᱚᱱᱴᱤᱱᱤᱭᱩ ᱛᱟᱦᱮᱱ ᱢᱟ ᱵᱞᱚᱜ ᱨᱮ, ᱵᱟᱪᱮ ᱜᱚ? ᱟᱢ ᱚᱠᱟᱢ ᱠᱩᱥᱤᱭᱟᱜ ᱠᱟᱱᱟ, ᱱᱚᱣᱟ ᱟᱨᱟᱜ? ᱟᱨᱟᱜ᱾ ᱟᱡ ᱫᱚ ᱦᱟᱱᱟ ᱦᱩᱰᱤᱧᱟᱜ᱾ ᱴᱷᱤᱠ ᱜᱮᱭᱟ ᱛᱚᱵᱮ᱾ ᱱᱚᱰᱮ ᱛᱟᱵᱚᱱ ᱦᱟᱸᱜ ᱠᱟᱜᱚᱡᱽ ᱯᱚᱛᱚᱨ ᱠᱚ ᱚᱞ ᱪᱟᱹᱞᱩ ᱟᱠᱟᱱᱟ᱾ ᱱᱚᱰᱮ ᱟᱨ ᱱᱟᱦᱟᱜ ᱩᱱᱤ ᱱᱟᱦᱟᱜ ᱞᱮ ᱴᱷᱟᱹᱣᱠᱟᱹ ᱠᱮᱫᱮᱭᱟ, ᱟᱫᱚ ᱯᱷᱤᱴᱤᱝ ᱧᱚᱜᱮ ᱠᱟᱱᱟ ᱠᱚ ᱱᱟᱦᱟᱜ᱾ ᱟᱨ ᱱᱚᱛᱮ ᱨᱮ ᱰᱚᱠᱩᱢᱮᱱᱴ ᱠᱚ, ᱯᱩᱭᱥᱟᱹ ᱠᱚ ᱱᱟᱦᱟᱜ ᱫᱮᱭᱟ ᱱᱮᱭᱟ ᱦᱩᱭᱩᱜ ᱠᱟᱱᱟ, ᱛᱟᱯᱚᱨᱮ ᱱᱟᱦᱟᱜ ᱵᱚ ᱤᱫᱤᱭᱟ᱾ ᱟᱨ ᱱᱚᱜᱼᱚᱭ ᱱᱟᱦᱟᱜ ᱵᱟᱨ ᱯᱮ ᱫᱷᱟᱣ ᱦᱤᱥᱟᱹᱵ ᱠᱮᱫ ᱨᱮᱦᱚᱸ ᱛᱟᱵᱚ ᱵᱷᱩᱞ ᱧᱚᱜᱮᱜᱼᱟ ᱢᱮᱱᱮᱫᱼᱟ, ᱱᱤᱱᱟᱹᱜ ᱠᱚᱢᱚᱜ ᱠᱟᱱ ᱜᱮᱫᱚ᱾ ᱟᱫᱚ ᱞᱮ ᱢᱮᱛᱟᱭ ᱠᱟᱱᱟ, ᱢᱟ ᱵᱟᱨ ᱯᱮ ᱫᱷᱟᱣ ᱦᱤᱥᱟᱹᱵ ᱢᱮ᱾ ᱟᱨ ᱱᱚᱣᱟ ᱫᱚ ᱛᱟᱵᱚ ᱱᱚᱜᱼᱚᱭ ᱜᱚᱰᱷᱚ ᱥᱩᱨ ᱨᱮ ᱱᱟᱦᱟᱜ ᱢᱮᱱᱟᱜᱼᱟ, ᱜᱚᱰᱷᱚ ᱪᱷᱚᱠ ᱥᱩᱨ ᱨᱮ᱾ ᱱᱚᱛᱮ ᱫᱚ ᱩᱰᱟ ᱯᱟᱛᱟ ᱦᱩᱭᱩᱜᱼᱟ᱾ ᱜᱚᱜᱚ ᱫᱚ ᱱᱚᱣᱟ ᱪᱮᱭᱟᱨ ᱨᱮ ᱵᱚᱥᱲᱟ ᱟᱠᱚ ᱨᱟᱹᱯᱩᱫ ᱱᱤᱛᱚᱜ ᱫᱚ ᱛᱟᱵᱚ ᱦᱤᱥᱟᱹᱵ ᱧᱟᱢ ᱠᱮᱜᱼᱟ᱾ ᱮᱱᱛᱮ ᱨᱮᱦᱚᱸ ᱟᱨᱦᱚᱸ ᱵᱟᱨ ᱯᱮ ᱫᱷᱟᱣ ᱛᱮ ᱦᱤᱥᱟᱹᱵ ᱯᱚᱭᱥᱟ ᱠᱟᱛᱷᱟ ᱠᱟᱱᱟ, ᱟᱡ ᱦᱚᱸ ᱮᱲᱮ ᱦᱚᱪᱚᱜᱼᱟᱭ, ᱵᱟᱠᱷᱟᱱ ᱟᱞᱮ ᱦᱚᱸᱞᱮ ᱮᱲᱮ ᱦᱚᱪᱚᱜᱼᱟ, ᱚᱱᱟᱛᱮ ᱱᱟᱜ ᱵᱟᱨ ᱵᱟᱨ ᱱᱟᱜ ᱦᱤᱥᱟᱹᱵ ᱦᱩᱭᱩᱜᱼᱟ᱾ ᱡᱚᱛᱚᱣᱟᱜ ᱠᱚᱢᱯᱞᱤᱴ ᱮᱱᱟ ᱛᱟᱵᱚ, ᱠᱤᱨᱤᱧ ᱠᱚ, ᱯᱩᱭᱥᱟᱹ ᱯᱮᱢᱮᱱᱴ ᱠᱚ, ᱰᱚᱠᱩᱢᱮᱱᱴ ᱠᱚ, ᱡᱚᱛᱚᱣᱟᱜ ᱪᱟᱵᱟᱭᱮᱱᱟ᱾ ᱱᱤᱛᱚᱜ ᱫᱚ ᱜᱟᱹᱰᱤ ᱤᱫᱤᱭᱟᱛᱮᱱ ᱪᱟᱞᱟᱣ ᱦᱩᱭᱩᱜᱼᱟ᱾ ᱟᱨ ᱵᱟᱵᱟ ᱞᱟᱹᱜᱤᱫ ᱜᱮ ᱜᱟᱹᱰᱤ ᱫᱚᱞᱮ ᱠᱤᱨᱤᱧ ᱠᱮᱜᱼᱟ, ᱤᱧ ᱞᱟᱹᱜᱤᱫ ᱫᱚ ᱵᱟᱝ᱾ ᱦᱳᱭ, ᱟᱨ ᱟᱡ ᱞᱟᱹᱜᱤᱫ ᱜᱮ᱾ ᱟᱨ ᱥᱠᱩᱴᱤ ᱠᱚᱢᱟ, ᱵᱟᱭᱤᱠ ᱠᱚᱢᱟ ᱵᱟᱭ ᱞᱟᱜᱟ ᱫᱟᱲᱮᱭᱟᱜᱼᱟ ᱢᱮᱱᱮᱫᱼᱟ, ᱚᱱᱟᱛᱮ ᱱᱟᱦᱟᱜ ᱱᱚᱣᱟ ᱜᱟᱹᱰᱤ ᱜᱮ ᱱᱟᱦᱟᱜ ᱞᱮ ᱠᱤᱨᱤᱧ ᱟᱫᱮᱭᱟ᱾ ᱠᱩᱥᱤᱭᱮᱱᱟᱢ ᱛᱚ ᱱᱤᱛᱚᱝ ᱫᱚ? ᱦᱳᱭ, ᱠᱩᱥᱤᱭᱮᱱ ᱜᱮ᱾ ᱦᱳᱭ, ᱴᱷᱤᱠ ᱜᱮᱭᱟ᱾ ᱟᱨ ᱱᱤᱛᱚᱝ ᱫᱚ ᱛᱚᱵᱮ ᱠᱷᱟᱣᱟ ᱧᱚᱜ ᱞᱮ᱾ ᱠᱷᱟᱣᱟ ᱯᱮ ᱜᱮ᱾ ᱟᱨ ᱱᱚᱣᱟ ᱢᱤᱴᱷᱟ ᱫᱚ ᱛᱟᱵᱚ ᱢᱤᱫᱴᱟᱝ ᱵᱤᱴᱤ ᱜᱤᱫᱽᱨᱟᱹ ᱵᱟᱨᱛᱷᱰᱮ ᱢᱮᱱᱟᱜᱼᱟ, ᱩᱱᱤ ᱱᱟᱜ ᱢᱮᱥ ᱞᱮ ᱤᱫᱤ ᱦᱚᱴᱚ ᱟᱭ ᱞᱟᱹᱜᱤᱫ, ᱚᱱᱟ ᱵᱟᱠᱷᱨᱟ ᱞᱮ ᱠᱤᱨᱤᱧ ᱟᱠᱟᱫᱼᱟ᱾ ᱱᱚᱣᱟ ᱫᱚ ᱜᱟᱹᱰᱤ ᱠᱤᱨᱤᱧ ᱵᱟᱠᱷᱨᱟ ᱫᱚ ᱵᱟᱝ ᱠᱟᱱᱟ, ᱚᱱᱟ ᱫᱚ ᱱᱟᱦᱟᱜ ᱵᱟᱵᱟᱭ ᱢᱟᱜᱟᱣᱟ ᱜᱟᱹᱰᱤ ᱠᱤᱨᱤᱧ ᱞᱟᱹᱜᱤᱫ ᱫᱚ᱾ ᱦᱮᱸ? ᱦᱳᱭ᱾ ᱟᱨ ᱯᱩᱨᱟᱹ ᱪᱷᱩᱠ ᱪᱷᱩᱠ ᱠᱚ ᱟᱹᱨᱩᱵ ᱥᱟᱯᱷᱟ ᱧᱚᱜᱟᱜ ᱞᱮᱭᱟ᱾ ᱥᱟᱯᱷᱟ ᱧᱚᱜᱟᱜ ᱞᱮᱭᱟ ᱠᱚ, ᱟᱹᱨᱩᱵ ᱥᱟᱯᱷᱟ᱾ ᱱᱚᱝᱠᱟ᱾ ᱟᱨ ᱱᱚᱜᱼᱚᱭ ᱱᱚᱣᱟ ᱱᱟᱦᱟᱜ ᱞᱮ ᱛᱮᱞ, ᱱᱚᱜᱼᱚᱭ ᱱᱚᱣᱟ ᱞᱮ ᱤᱫᱤᱭᱮᱫᱼᱟ ᱛᱟᱵᱚ᱾ ᱦᱮᱸ? ᱟᱨ ᱱᱮᱜᱼᱮ ᱱᱤᱱᱟᱹᱜ ᱞᱮ ᱦᱮᱡ ᱟᱠᱟᱱᱟ᱾ ᱱᱩᱭ ᱫᱚ ᱵᱚᱠᱚᱧ ᱠᱩᱲᱤ ᱡᱟᱶᱟᱭ ᱱᱟᱦᱟᱜ, ᱟᱨ ᱜᱚᱜᱚᱡ ᱵᱟᱵᱟ, ᱟᱨ ᱱᱩᱭ ᱫᱚ ᱵᱟᱹᱵᱩ ᱜᱤᱫᱽᱨᱟᱹ, ᱟᱨ ᱱᱩᱭ ᱫᱚ ᱵᱟᱵᱟ ᱱᱟᱦᱟᱜ᱾ ᱱᱚᱛᱮ ᱨᱮᱦᱚᱸ ᱛᱟᱵᱚᱱ ᱯᱟᱞᱮ ᱢᱤᱫᱴᱟᱝ ᱥᱚᱯᱤᱝ ᱢᱚᱞ ᱱᱟᱜ ᱠᱚ ᱵᱮᱱᱟᱣ ᱞᱟᱹᱜᱤᱫ, ᱢᱟᱱᱮ ᱠᱚᱢᱯᱤᱴᱤᱥᱚᱱ ᱪᱟᱹᱞᱩ ᱠᱟᱱᱟ ᱨᱟᱭᱨᱚᱝᱯᱩᱨ ᱵᱟᱡᱟᱨ ᱨᱮ᱾ ᱟᱨ ᱱᱚᱰᱮ ᱜᱮ ᱱᱟᱜ ᱩᱱᱤ ᱵᱤᱴᱤ ᱜᱤᱫᱽᱨᱟᱹ ᱛᱟᱵᱚᱱ ᱢᱮᱱᱟᱭᱟ᱾ ᱚᱸᱰᱮ ᱜᱮ ᱱᱟᱜ ᱟᱡᱟᱜ ᱡᱟᱦᱟᱸ ᱛᱤᱱᱟᱹᱜ ᱡᱚᱢ ᱥᱟᱢᱟᱱ ᱞᱮ ᱵᱟᱹᱜᱤ ᱧᱚᱜ ᱟᱭᱟ᱾ ᱱᱩᱭᱟᱜ ᱜᱮ ᱛᱟᱵᱚᱱ ᱵᱟᱨᱛᱷᱰᱮ᱾ ᱟᱨ ᱦᱟᱯᱮ ᱵᱚ ᱣᱤᱥ ᱧᱚᱜ ᱟᱭᱟ ᱛᱟᱵᱚᱱ ᱦᱮᱯᱤ ᱵᱟᱨᱛᱷᱰᱮ, ᱵᱟᱠᱷᱟᱱ ᱟᱹᱲᱤᱥᱚᱜᱼᱟ ᱵᱮᱪᱟᱨᱟ ᱜᱤᱫᱽᱨᱟᱹ᱾ ᱥᱮᱱᱟ᱾ ᱫᱤᱭᱚ᱾ ᱫᱷᱚᱨᱚ᱾ ᱵᱟᱨᱛᱷᱰᱮ ᱠᱮᱠ ᱛᱟᱵᱚᱱ᱾ ᱥᱤᱵᱤᱞ ᱠᱟᱱᱟ᱾ ᱮᱱᱟ ᱠᱷᱚᱱ ᱵᱟᱹᱵᱩ ᱫᱚ ᱥᱤᱵᱤᱞ ᱜᱮ ᱡᱚᱢ ᱥᱟᱱᱟᱭᱮ ᱠᱟᱱ ᱛᱟᱦᱮᱸᱫ᱾ ᱟᱨ ᱱᱤᱛᱚᱝ ᱫᱚ ᱱᱟᱦᱟᱜ ᱦᱳᱴᱮᱞ ᱨᱟᱡᱽ ᱞᱮ ᱪᱟᱞᱟᱜ ᱠᱟᱱᱟ᱾ ᱵᱟᱵᱟ ᱱᱟᱦᱟᱜ ᱮ ᱢᱟᱜᱟᱣ ᱧᱚᱜᱮᱜᱼᱟ ᱟᱭᱴᱮᱢ, ᱱᱟᱥᱛᱟ ᱯᱟᱹᱱᱤ ᱠᱚ᱾ ᱟᱫᱚ ᱱᱚᱰᱮ ᱜᱮ ᱱᱟᱦᱟᱜ ᱞᱮ ᱡᱚᱢᱟ᱾ ᱱᱚᱰᱮ ᱱᱟᱦᱟᱜ ᱢᱮᱱᱟᱜᱼᱟ ᱢᱮᱱᱩ ᱠᱚ᱾ ᱟᱫᱚ ᱡᱟᱹᱥᱛᱤ VIP ᱟᱜ ᱫᱚ ᱱᱟᱦᱟᱜ ᱵᱟᱞᱮ ᱡᱚᱢᱟ ᱵᱮᱪᱟᱨᱟ᱾ ᱱᱤᱛᱚᱝ ᱜᱮ ᱠᱷᱚᱨᱪᱚ ᱜᱚᱫ ᱟᱠᱟᱫ ᱟᱹᱰᱤ ᱜᱟᱱ, ᱰᱷᱮᱨ ᱫᱚ ᱵᱟᱞᱮ ᱠᱷᱚᱨᱪᱚ ᱦᱚᱪᱚᱭᱟ᱾ ᱟᱨ ᱱᱚᱣᱟ ᱫᱚ ᱛᱟᱵᱚ ᱜᱚᱞᱟᱹᱭ ᱥᱩᱨ ᱨᱮ ᱢᱮᱱᱟᱜᱼᱟ ᱱᱟᱦᱟᱜ᱾ ᱩᱱᱠᱩ ᱵᱟᱵᱟ ᱛᱟᱠᱚ ᱠᱚ ᱦᱤᱡᱩᱜ ᱠᱟᱱᱟ᱾ ᱟᱨ ᱱᱤᱛᱚᱝ ᱫᱚ ᱡᱚᱢ ᱞᱟᱹᱜᱤᱫ ᱱᱟᱦᱟᱜ ᱞᱮ, ᱟᱫᱚ ᱟᱹᱣᱨᱤ ᱠᱚ ᱟᱹᱜᱩᱣᱟᱞᱮᱭᱟ᱾ ᱪᱮᱫ ᱡᱚᱢᱟᱢ ᱵᱟ ᱟᱢ? ᱡᱤᱞ᱾ ᱡᱤᱞ᱾ ᱡᱚᱦᱟᱨ ᱨᱮ ᱪᱟᱯᱩ ᱟᱛᱮᱫ ᱮ ᱫᱩᱲᱩᱵ ᱮᱱᱟ᱾ ᱨᱩᱣᱟᱹ ᱜᱮᱢ ᱵᱩᱡᱷᱟᱹᱣᱮᱫ? ᱟᱨ ᱦᱟᱱᱛᱮ ᱨᱮ ᱵᱟᱵᱟ ᱛᱟᱠᱚ ᱫᱚᱠᱚ ᱫᱩᱲᱩᱵ ᱟᱠᱟᱱᱟ᱾ ᱟᱨ ᱟᱹᱜᱩᱣᱟᱞᱮ ᱠᱟᱱᱟ ᱠᱚ ᱱᱟᱦᱟᱜ, ᱥᱮᱴᱮᱨᱮᱱᱟ ᱟᱭᱴᱮᱢ᱾ ᱯᱟᱯᱚᱲ, ᱫᱟᱠᱟ, ᱥᱤᱢᱤ ᱠᱚ᱾ ᱱᱚᱣᱟ ᱫᱚ ᱜᱷᱟᱱᱴᱚ, ᱰᱟᱹᱞᱤ, ᱵᱷᱚᱡᱟ, ᱟᱹᱞᱩ ᱪᱚᱠᱷᱟ᱾ ᱦᱟᱱᱮ ᱥᱤᱢᱤ, ᱪᱟᱢᱚᱪ ᱫᱚ ᱵᱟᱵᱟ ᱠᱚ ᱮᱢ ᱞᱮᱜᱼᱟ᱾ ᱮᱱᱮ ᱟᱭᱴᱮᱢ ᱫᱚ ᱛᱟᱵᱚ, ᱟᱨ ᱢᱤᱫᱴᱟᱝ ᱟᱭᱴᱮᱢ ᱵᱟᱭ ᱥᱮᱴᱮᱨ ᱟᱠᱟᱱᱟ ᱱᱟᱦᱟᱜ᱾ ᱦᱮᱸ? ᱪᱟᱢᱚᱪ ᱞᱟᱝ ᱟᱹᱜᱩ ᱦᱚᱪᱚ ᱠᱚᱣᱟ ᱱᱟᱦᱟᱜ, ᱦᱟᱯᱮ ᱟᱞᱚᱢ᱾ ᱥᱮᱴᱮᱨᱮᱱᱟ᱾ ᱢᱚᱴᱟ ᱦᱟᱹᱠᱩ᱾ ᱢᱟᱨᱟᱝ ᱦᱟᱹᱠᱩ ᱯᱟᱭᱨᱟᱜ ᱠᱟᱱᱟᱭ ᱨᱟᱥᱮ ᱨᱮ᱾ ᱟᱢ ᱫᱚ? ᱪᱤᱠᱮᱱ᱾ ᱪᱤᱠᱮᱱ᱾ ᱟᱨ ᱯᱷᱟᱭᱱᱟᱞ ᱛᱟᱵᱚᱱᱟ ᱥᱴᱟᱨᱴ ᱠᱮᱜᱼᱟ ᱠᱤᱱ ᱡᱚᱢ᱾ ᱵᱟᱹᱵᱩ ᱛᱟᱹᱠᱤᱱ ᱟᱹᱠᱤᱱᱟᱜ ᱫᱚ ᱡᱚᱛᱚᱣᱟᱜ ᱦᱮᱡ ᱪᱟᱵᱟᱭᱮᱱᱟ, ᱟᱵᱚᱣᱟᱜ ᱫᱚ ᱚᱱᱟ ᱥᱯᱮᱥᱟᱞᱟᱜ ᱜᱮ ᱱᱟᱜ ᱚᱸᱰᱮ ᱦᱤᱡᱩᱜᱼᱟ᱾ ᱡᱚᱢ ᱵᱤᱱ ᱞᱟᱜᱟ ᱞᱟᱜᱟ, ᱦᱳᱭ ᱵᱟ? ᱵᱟᱹᱵᱩ ᱫᱚᱭ ᱡᱚᱢᱮᱜᱼᱟ ᱠᱷᱤᱨᱤ, ᱥᱤᱢᱟᱹᱭ ᱠᱷᱤᱨᱤ᱾ ᱣᱟᱣ᱾ ᱴᱮᱥᱴᱤ ᱴᱮᱥᱴᱤ ᱫᱟᱹᱞ ᱨᱟᱥᱮ ᱥᱟᱞᱟᱜ᱾ ᱢᱟᱥᱮ ᱦᱟᱱᱟ ᱠᱟᱹᱡ, ᱱᱚᱣᱟ ᱠᱟᱹᱡ, ᱵᱩᱞᱩᱝ ᱠᱟᱹᱡ᱾ ᱵᱩᱞᱩᱝ ᱮ ᱠᱚᱴᱟᱣ ᱟᱠᱟᱫ, ᱛᱤᱱᱟᱹᱜ ᱥᱟᱡᱮ ᱨᱮᱯᱮ᱾ ᱮ ᱡᱩᱢᱲᱤ ᱛᱟᱞᱮ, ᱵᱩᱞᱩᱝ ᱡᱩᱢᱲᱤ᱾ ᱴᱷᱤᱠ ᱜᱮᱭᱟ, ᱡᱚᱢ ᱵᱟᱲᱟ ᱞᱮᱜᱮ ᱵᱚᱱ᱾ ᱟᱞᱮ ᱚᱱᱛᱮ ᱵᱟᱡᱟᱨ ᱥᱮᱫ ᱠᱷᱚᱱ ᱫᱚ ᱱᱟᱜ ᱨᱩᱣᱟᱹᱲ ᱮᱱᱟᱞᱮ ᱱᱤᱛᱚᱜ ᱚᱲᱟᱜ ᱛᱮ᱾ ᱟᱫᱚ ᱱᱚᱰᱮ ᱢᱤᱫᱴᱟᱝ ᱠᱩᱢᱵᱽᱲᱩᱭ ᱵᱚᱞᱚ ᱟᱠᱟᱱᱟ, ᱵᱮᱸᱜᱟᱲᱮ ᱠᱩᱢᱵᱽᱲᱩᱭ ᱞᱟᱹᱜᱤᱫ᱾ ᱞᱚᱠ ᱜᱤᱧ ᱧᱮᱞᱮᱜᱼᱟ, ᱢᱮᱱᱮᱜᱼᱟ, ᱜᱚᱜᱚᱫ ᱜᱮ ᱥᱟᱱᱟᱧ ᱠᱟᱱᱟ᱾ ᱦᱩᱰᱤᱧ ᱦᱩᱰᱤᱧ ᱫᱟᱨᱮ ᱨᱮ ᱢᱟᱨᱟᱝ ᱢᱟᱨᱟᱝ ᱡᱚ᱾ ᱢᱟᱨᱟᱝ ᱢᱟᱨᱟᱝ ᱡᱚ᱾ ᱱᱮᱛᱟᱨ ᱵᱟᱯᱮ ᱵᱟᱲᱟᱭ ᱜᱮᱭᱟ? ᱦᱳᱭ᱾ ᱪᱮᱫ? 5G ᱡᱟᱢᱟᱱᱟ ᱠᱟᱱᱟ᱾ 5G ᱡᱟᱢᱟᱱᱟ ᱨᱮᱭᱟᱜ ᱵᱮᱸᱜᱟᱲ᱾ ᱠᱟᱰᱨᱟ ᱡᱚ ᱟᱠᱟᱱ ᱢᱤᱫ ᱵᱤᱛᱟᱹ᱾ ᱟᱨ ᱫᱟᱨᱮ ᱦᱩᱭᱩᱜ ᱠᱟᱱᱟ ᱛᱟᱵᱚᱱ᱾ ᱱᱚᱣᱟ ᱨᱮᱭᱟᱜ ᱦᱚᱸ ᱡᱚ ᱠᱟᱱᱟ᱾ ᱫᱚ ᱦᱩᱰᱤᱧ ᱫᱷᱟᱨᱟ ᱜᱮ᱾ ᱱᱚᱣᱟ ᱫᱚ, ᱚᱱᱮ ᱵᱟᱨᱭᱟ ᱡᱚ ᱠᱟᱱᱟ᱾ ᱚᱱᱟ ᱛᱮᱜᱮ ᱠᱩᱢᱵᱽᱲᱩ ᱥᱟᱱᱟᱧ ᱠᱟᱱᱟ, ᱫᱟᱨᱮ ᱢᱟ ᱛᱟᱢ᱾ ᱟᱨ ᱱᱩᱠᱩ ᱠᱚᱫᱚ ᱪᱮᱫ ᱞᱮᱠᱟᱢ ᱧᱮᱞᱮᱫ ᱠᱚᱣᱟ? ᱞᱚᱵᱽ ᱵᱟᱢ ᱧᱮᱞᱮᱫ ᱠᱚᱣᱟ? ᱞᱚᱵᱽ᱾ ᱞᱚᱵᱽ ᱜᱮ᱾ ᱟᱞᱚ ᱜᱚ, ᱦᱟᱛ ᱢᱟᱛ ᱞᱟᱜᱟᱣ ᱱᱟ᱾ ᱟᱨ ᱪᱮᱫ ᱠᱚ ᱤᱫᱤ ᱛᱚᱨᱟᱭᱟ? ᱵᱤᱞᱟᱹᱛᱤ ᱠᱚᱢ ᱤᱫᱤ ᱠᱚᱣᱟ? ᱵᱤᱞᱟᱹᱛᱤᱢ ᱤᱫᱤ ᱠᱚᱣᱟ? ᱯᱷᱮᱰᱟᱛ ᱴᱷᱮᱱ ᱠᱷᱚᱱ ᱠᱚ ᱡᱚ ᱟᱠᱟᱱᱟ ᱛᱟᱵᱚ ᱵᱤᱞᱟᱹᱛᱤ ᱫᱚ᱾ ᱯᱷᱮᱰᱟᱛ ᱠᱷᱚᱱ᱾ ᱵᱮᱸᱜᱟᱲ ᱤᱫᱤᱭᱟ᱾ ᱪᱮᱫ ᱠᱷᱟᱹᱛᱤᱨ? ᱞᱟᱛᱟᱨ ᱨᱮ᱾ ᱫᱟᱨᱮᱢ ᱤᱫᱤᱭᱟ? ᱪᱤᱠᱟᱹᱭᱟᱢ ᱩᱱᱤ ᱫᱟᱨᱮ ᱫᱚ? ᱛᱟᱦᱮᱸ ᱫᱚ ᱛᱚᱵᱮ᱾ ᱱᱚᱣᱟ ᱠᱚ ᱠᱟᱱ ᱠᱚᱫᱚ ᱨᱟᱯᱟᱜ ᱵᱮᱥ ᱠᱚ ᱥᱤᱵᱤᱞᱟ, ᱦᱮᱸ ᱪᱮ? ᱯᱩᱨᱟᱹ ᱱᱚᱨᱚᱢ ᱜᱮ᱾ ᱩᱱᱤ ᱫᱚ ᱤᱛᱟᱹ ᱠᱟᱹᱫᱟᱹᱧ, ᱩᱱᱤ ᱫᱚ ᱟᱞᱚᱢ ᱱᱚᱡᱚᱨᱮᱭᱟ᱾ ᱩᱱᱤ ᱫᱚ ᱤᱛᱟᱹ ᱵᱮᱸᱜᱟᱲ ᱠᱟᱱᱟ᱾ ᱤᱛᱟᱹ ᱠᱟᱱᱟ, ᱤᱛᱟᱹ᱾ ᱟᱹᱲᱠᱩᱢ ᱵᱟᱹᱲᱠᱩᱢ᱾ ᱟᱪᱪᱷᱟ, ᱱᱚᱣᱟ ᱢᱟᱹᱨᱤᱪ, ᱢᱟᱥᱮ ᱟᱢ ᱦᱤᱡᱩᱜ ᱯᱤᱪᱷᱤ ᱜᱮ ᱱᱚᱝᱠᱟᱭᱟᱢ᱾ ᱫᱷᱟᱴ᱾ ᱠᱩᱞᱢᱤ ᱠᱟᱜ ᱟᱢ᱾ ᱤᱧ ᱫᱚ ᱨᱟᱹᱜᱤᱜ ᱟᱹᱧ᱾ ᱫᱩᱲᱩᱵ ᱠᱟᱱᱟ, ᱫᱩᱲᱩᱵ ᱟᱛᱮᱱ ᱵᱮᱸᱜᱟᱲ ᱜᱚᱫᱟ᱾ ᱱᱚᱰᱮᱱᱤᱡ ᱢᱟᱹᱨᱤᱪ, ᱱᱩᱠᱩ ᱢᱟᱹᱨᱤᱪ ᱥᱚᱠᱛᱚ ᱠᱚ ᱦᱟᱲᱦᱟᱫ ᱟᱠᱚ ᱢᱮᱱᱟ᱾ ᱡᱚ ᱠᱟᱱᱟ ᱠᱚ ᱪᱮ ᱵᱟᱝ? ᱦᱳᱭ, ᱡᱚ ᱠᱟᱱᱟ ᱠᱚ᱾ ᱱᱚᱜᱼᱚᱭ ᱥᱩᱨᱩ ᱥᱩᱨᱩ ᱜᱮᱭᱟ ᱠᱚ ᱟᱨ ᱥᱚᱠᱛᱚ ᱠᱚ ᱦᱟᱲᱦᱟᱫᱼᱟ᱾ ᱛᱟᱦᱮᱸ ᱦᱟᱛᱟᱲ ᱦᱚᱪᱚᱱ, ᱛᱮᱦᱮᱧ ᱫᱚ ᱵᱟᱝᱟ, ᱢᱮᱱᱟᱜ ᱠᱚᱜᱮᱭᱟ ᱢᱟᱹᱨᱤᱪ᱾ ᱵᱟᱵᱚᱱ ᱜᱚᱫᱟ ᱨᱮ ᱨᱮ ᱨᱮ᱾ ᱵᱟᱦᱟ ᱯᱤᱪᱷᱤ ᱡᱚ, ᱡᱚ ᱯᱤᱪᱷᱤ ᱵᱟᱦᱟ, ᱱᱟᱹᱲᱤ ᱯᱤᱪᱷᱤ ᱫᱟᱨᱮ᱾ ᱟᱨ ᱵᱟᱦᱟ ᱠᱚᱯᱤ, ᱵᱟᱦᱟ ᱠᱚᱯᱤ ᱛᱟᱵᱚᱱ ᱵᱟᱦᱟᱭᱮᱱᱟ᱾ ᱵᱟᱦᱟ ᱠᱚᱯᱤ, ᱪᱮᱫ ᱵᱟᱦᱟ ᱠᱚᱯᱤ? ᱱᱤᱱᱟᱹᱜ ᱜᱮ? ᱢᱟᱨᱟᱝ, ᱟᱫᱚ ᱪᱮᱫ ᱞᱮᱠᱟᱢ ᱵᱩᱡᱷᱟᱹᱣᱟ? ᱟᱜᱚ᱾ ᱦᱟᱯᱮ, ᱥᱟᱨ ᱢᱟᱨᱟᱝ ᱨᱮᱱᱟᱜ ᱴᱷᱤᱠᱟᱹᱭ ᱵᱤᱱ᱾ ᱥᱟᱨ ᱠᱷᱟᱱ ᱥᱟᱲᱚᱜᱼᱟ᱾ ᱡᱚᱛᱚ ᱫᱚ ᱵᱟᱝ, ᱱᱚᱰᱮ ᱢᱮᱱᱟᱭᱟ ᱯᱚᱴᱚᱢ᱾ ᱵᱟᱭ ᱯᱚᱴᱚᱢᱚᱜ ᱠᱟᱱ ᱫᱚ᱾ ᱡᱷᱤᱡ ᱵᱤᱱ ᱫᱮᱞᱟ᱾ ᱫᱮᱞᱟ᱾ ᱠᱟᱹᱦᱩᱨ ᱠᱷᱩᱜ ᱧᱟᱢ ᱟᱠᱟᱫ ᱞᱮᱭᱟ ᱡᱚᱛᱚ᱾ ᱵᱟᱵᱟ ᱦᱟᱸᱜ᱾ ᱤᱧ ᱵᱟᱵᱟ ᱠᱟᱱᱟ ᱱᱩᱭ ᱫᱚ, ᱦᱟᱯᱮ ᱜᱚ ᱵᱟᱭ ᱧᱮᱞᱚᱜ ᱠᱟᱱᱟ᱾ ᱩᱱᱟᱹᱜ ᱡᱷᱟᱹᱞ ᱠᱷᱚᱱ ᱫᱚ ᱵᱟᱭ ᱧᱮᱞᱚᱜᱼᱟ᱾ ᱢᱮᱨᱟ ᱵᱟᱯ ᱦᱮ, ᱡᱟᱱᱟᱢ ᱵᱟᱵᱟ᱾ ᱦᱚᱧᱦᱟᱨ ᱢᱮ ᱦᱟᱲᱟᱢ ᱠᱮ, ᱦᱚᱧᱦᱟᱨ ᱛᱮᱫ ᱦᱟᱲᱟᱢ ᱠᱮ ᱯᱚᱠᱮᱴ ᱢᱮ ᱵᱷᱚᱨᱛᱤ ᱠᱤᱭᱟ ᱦᱮ ᱡᱟᱢᱟᱭ᱾ क्यों भर्ती किया मेरे पापा को पॉकेट में? तू अपने अंडर में रखना चाहते हो? अंडर में नहीं, और जैकेट में। जैकेट में। क्या हुआ? ᱮᱜᱳ, ᱪᱚᱯᱚᱞ ᱟᱛᱮᱱ ᱪᱮᱢ ᱵᱚᱞᱚᱱᱟ? ᱤᱧ ᱫᱚ ᱟᱹᱲᱤᱥᱚᱜ ᱟᱹᱧ᱾ ᱱᱚᱣᱟ ᱫᱚ ᱤᱭᱟᱹ ᱠᱟᱱ ᱫᱚ᱾ ᱪᱮᱫ ᱠᱟᱱᱟ? ᱵᱟᱨᱚᱱᱰᱟ᱾ ᱵᱟᱨᱚᱱᱰᱟ ᱱᱟ ᱜᱩᱥᱴᱤᱱᱰᱟ᱾ ᱪᱚᱯᱚᱞ ᱟᱛᱮᱫ ᱵᱚᱞᱚᱱᱟ᱾ ᱟᱹᱰᱤ ᱤᱭᱟᱹ ᱠᱚᱲᱟ ᱫᱚ᱾ ᱟᱹᱰᱤ ᱟᱢ ᱢᱟ, ᱤᱭᱟᱹ᱾ ᱛᱚᱵᱮ ᱢᱟ ᱵᱤᱞᱰᱤᱝ ᱚᱲᱟᱜ ᱠᱚᱨᱮ ᱢᱟ ᱛᱩᱫ ᱟᱛᱮ ᱵᱟᱦᱨᱮᱢ ᱛᱩᱫ ᱦᱚᱴᱚ ᱠᱟᱜᱼᱟ᱾ ᱧᱮᱞ ᱠᱚᱣᱟᱢ ᱵᱤᱞᱰᱤᱝ ᱚᱲᱟᱜ ᱨᱮᱠᱚ ᱛᱩᱫ ᱠᱟᱜᱼᱟ? ᱚᱱᱟ ᱮᱴᱟᱜ ᱪᱚᱯᱚᱞ ᱦᱚᱨᱚᱜ ᱟᱛᱮ ᱟᱨ ᱠᱚ ᱵᱚᱞᱚᱱᱟ᱾ ᱚ, ᱚᱱᱟ ᱪᱚᱯᱚᱞ ᱢᱟᱱᱮ ᱪᱚᱯᱚᱞ ᱠᱟᱱᱟ᱾ ᱪᱮᱫ ᱚᱱᱟ ᱥᱚᱱᱟ ᱨᱮᱭᱟᱜ ᱠᱟᱱᱟ? ᱩᱛᱩ ᱠᱚᱛᱮ ᱞᱤᱧ ᱧᱮᱞ ᱧᱟᱢ ᱥᱮ ᱪᱮᱫ ᱠᱚᱞᱤᱧ ᱩᱛᱩ ᱠᱟᱜᱼᱟ? ᱵᱟᱯᱮ ᱧᱟᱢ ᱠᱮᱫ ᱫᱚ ᱵᱟᱹᱧ ᱧᱟᱢᱟ᱾ ᱧᱮᱞ ᱢᱮ, ᱧᱮᱞ ᱨᱮᱦᱚᱸ᱾ ᱧᱮᱞ ᱢᱮ᱾ ᱱᱚᱰᱮ ᱜᱮᱢ ᱛᱩᱫᱟ? ᱠᱚᱢᱮ ᱵᱟᱝ ᱵᱷᱚᱫᱨᱚ, ᱢᱤᱱᱤᱥᱴᱟᱨ ᱦᱚᱯᱚᱱ ᱠᱟᱱᱟᱢ ᱛᱚ᱾ ᱪᱚᱯᱯᱚᱞ ᱢᱟᱛᱚ मेरा गड़म बूढ़ी प्राइम मिनिस्टर है, पता है? हैं? तेरा गड़म बूढ़ी? प्राइम मिनिस्टर है। उसका नाम क्या? मेरा चाचा प्रधानमंत्री है, नहीं, मुख्यमंत्री है। चीफ मिनिस्टर है? हाँ। हाँ, तो इतना अमीर है। और इसीलिए तो भंगा भंगा घर में रहता है उसका पोता। ᱣᱟᱣ, ᱴᱮᱥᱴᱤ ᱩᱛᱩ ᱛᱟᱹᱠᱤᱱ᱾ ᱠᱷᱟᱹᱡᱟᱹᱲᱤ ᱥᱟᱞᱟᱜ, ᱠᱷᱟᱹᱡᱟᱹᱲᱤ ᱠᱷᱳᱜ ᱠᱟᱹᱱᱟᱹᱧ ᱟᱨ ᱠᱷᱟᱹᱡᱟᱹᱲᱤ᱾ ᱧᱮᱞᱚᱜ ᱠᱟᱱᱟ᱾ ᱧᱮᱞᱚᱜ ᱠᱟᱱᱟ, लाइट जल करेगा तो दिखाएगा ना। लाइट नहीं जुल हो रहा है, बैटरी डाउन हो गया है। ᱵᱟᱦᱟ ᱠᱚ ᱵᱮᱲᱩ ᱟᱨ ᱟᱹᱬᱤᱡ ᱞᱮᱠᱟ᱾ इधर में पतड़ा रखा है। पतड़ा नहीं, डेगची रखा है। डेगची रखा है तो क्यों? ये वाला पतड़ा रखा है, अंजद दोसर किया है। और क्या बोलो? और क्या, अभी तो ᱚᱱᱞᱟᱭᱤᱱ ᱠᱟᱹᱡ ᱰᱨᱮᱥ ᱠᱟᱹᱡ ᱫᱮᱠᱷᱟᱣ ᱧᱚᱜ ᱢᱮᱥᱮ ᱢᱟ᱾ ᱪᱮᱫ ᱚᱱᱞᱟᱭᱤᱱ? ᱦᱟᱱᱮ, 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 ᱦᱟᱱᱮ᱾ ᱚᱱᱮ ᱪᱮᱛᱟᱱ ᱨᱮᱜᱮ ᱢᱮᱱᱟᱜᱼᱟ᱾ ᱪᱮᱫ? ᱚᱱᱮ ᱜᱚ᱾ ᱱᱚᱣᱟ? ᱦᱳᱭ, ᱦᱳᱭ᱾ ᱢᱟᱥᱮ ᱦᱚᱨᱚᱜ ᱵᱤᱰᱟᱹᱣ ᱢᱮ᱾ ᱢᱮᱥᱚ ᱛᱮ ᱛᱟᱵᱚᱱᱤᱧ ᱚᱱᱞᱟᱭᱤᱱ ᱟᱠᱟᱫᱼᱟ᱾ ᱟᱫᱚ ᱩᱞᱴᱟᱹ ᱜᱮᱭᱟ, ᱥᱤᱫᱷᱟᱹᱭ ᱢᱮ ᱜᱚ, ᱠᱚᱞᱚᱨ ᱵᱮᱥ ᱞᱮᱠᱟ ᱧᱮᱞᱚᱜᱼᱟ᱾ ᱵᱟᱝ, ᱟᱢ ᱥᱤᱫᱷᱟᱹᱭ ᱢᱮ ᱛᱚ᱾ ᱛᱤᱱᱟᱹᱜ ᱴᱟ? ᱥᱤᱫᱷᱟᱹᱭ ᱢᱮ ᱜᱚ, ᱩᱞᱴᱟᱹ ᱟᱠᱟᱱᱟ᱾ ᱞᱟᱹᱴᱤᱡ ᱟᱠᱟᱱᱟ᱾ ᱚᱱᱟ ᱢᱮᱱᱟᱜᱼᱟ, ᱥᱤᱫᱷᱟᱹᱭ ᱢᱮ᱾ 160 ᱴᱟᱠᱟ ᱛᱮ᱾ ᱚᱱᱟ ᱛᱮᱜᱮ ᱚᱱᱠᱟ ᱵᱩᱡᱷᱟᱹᱜ ᱠᱟᱱᱟ᱾ ᱪᱮᱫ ᱞᱮᱠᱟ ᱨᱟᱣᱟᱞ ᱨᱚᱞ? ᱴᱮᱨᱤᱠᱚᱴ᱾ ᱴᱮᱨᱤᱠᱚᱴ, ᱱᱚᱣᱟ ᱫᱚ ᱚᱱᱠᱟ ᱜᱮᱠᱚ ᱦᱚᱨᱚᱜᱟ᱾ ᱫᱟᱵᱟᱣ ᱧᱚᱜ ᱦᱚᱪᱚᱭᱟᱹᱧ ᱱᱟᱜ᱾ ᱦᱚᱨᱚᱜ ᱵᱤᱰᱟᱹᱣ ᱢᱮᱥᱮ᱾ ᱢᱟᱥᱮ, ᱪᱮᱫ ᱞᱮᱠᱟ ᱧᱮᱞᱚᱜᱼᱟ? ᱵᱟᱝ, ᱵᱟᱭ ᱯᱚᱥᱟᱜᱚᱜᱼᱟ᱾ ᱤᱧ ᱨᱤᱠᱥ ᱤᱧ ᱤᱫᱤᱭᱮᱫᱼᱟ᱾ ᱢᱟ ᱜᱚ᱾ ᱞᱟᱸᱜᱟ ᱜᱤᱧ ᱵᱩᱡᱷᱟᱹᱣᱮᱫᱼᱟ᱾ ᱢᱟ ᱵᱟ ᱧᱮᱞᱮ ᱢᱮ᱾ ᱵᱚᱞ ᱢᱚᱸᱰᱟᱝ᱾ ᱤᱥᱤᱲ᱾ ᱨᱚ ᱢᱮᱨᱚᱢ ᱞᱮᱠᱟ ᱤᱥᱤᱲ ᱟᱛᱮ ᱜᱤᱛᱤᱡ ᱠᱚᱜ ᱠᱟᱱᱟ᱾ मुंह में सांस नहीं अड़क करता है, इसीलिए हाँ करके सांस लेता है।